Santali YouTube channel Santali Language and Grammar ᱨᱮ ᱡᱚᱛᱚ ᱠᱚ ᱡᱚᱦᱟᱨ᱾ ᱛᱮᱦᱮᱧ ᱫᱚᱵᱚᱱ ᱵᱟᱰᱟᱭ ᱡᱚᱝᱟ ᱡᱮ ᱠᱮᱪᱮᱫ ᱟᱨ ᱧᱚ ᱨᱮ ᱪᱤᱱᱦᱟᱹ ᱨᱮᱭᱟᱜ ᱵᱷᱮᱜᱟᱨ᱾ ᱚᱱᱟᱛᱮ ᱛᱮᱦᱮᱧᱟᱜ ᱵᱷᱤᱰᱤᱭᱳ ᱫᱚ ᱱᱚᱝᱠᱟ ᱥᱟᱯᱲᱟᱣ ᱠᱟᱱᱟ, ᱛᱮᱦᱮᱧᱟᱜ ᱥᱤᱠᱷᱱᱟᱹᱛ, ᱠᱮᱪᱮᱫ ᱟᱨ ᱧᱚ ᱪᱤᱱᱦᱟᱹ ᱨᱮᱭᱟᱜ ᱵᱷᱮᱜᱟᱨ᱾ ᱟᱨ ᱟᱵᱚ ᱡᱚᱛᱚ ᱱᱚᱣᱟ ᱥᱟᱱᱛᱟᱞᱤ ᱞᱮᱝᱜᱩᱭᱮᱡᱽ ᱮᱱᱰ ᱜᱨᱟᱢᱟᱨ ᱨᱮᱭᱟᱜ ᱡᱚᱛᱚ ᱴᱤᱭᱩᱴᱳᱨᱤᱭᱟᱞ ᱵᱚᱱ ᱧᱮᱞᱟ YouTube/Santali Language and Grammar ᱱᱚᱣᱟ ᱪᱮᱱᱮᱞ ᱨᱮ᱾ ᱟᱭᱢᱟ ᱦᱚᱲ ᱵᱚᱱ ᱵᱷᱩᱞ ᱜᱮᱭᱟ, ᱦᱚᱲ ᱢᱟᱠᱚ ᱵᱷᱩᱞ ᱜᱮ ᱮᱱᱛᱮ, ᱢᱟᱱᱣᱟ, ᱠᱷᱟᱹᱞᱤ ᱦᱚᱲ ᱡᱟᱹᱛ ᱫᱚ ᱵᱟᱝ᱾ ᱦᱚᱲ ᱵᱚᱱ ᱢᱮᱱ ᱞᱮᱠᱷᱟᱡ ᱚᱠᱟ ᱥᱚᱢᱚᱭ ᱫᱚᱵᱚᱱ ᱵᱩᱡᱷᱟᱹᱣᱟ ᱡᱮ ᱠᱷᱟᱹᱞᱤ ᱦᱚᱲ ᱯᱟᱥᱮᱡ 12ᱴᱤ ᱯᱟᱹᱨᱤᱥᱟᱱ᱾ ᱵᱟᱝ, ᱢᱟᱱᱣᱟ ᱡᱟᱹᱛ ᱫᱚᱵᱚᱱ ᱵᱷᱩᱞ ᱜᱮᱭᱟ᱾ ᱦᱮᱸ, ᱟᱭᱢᱟ ᱥᱚᱢᱚᱭ ᱜᱮ ᱟᱵᱚ ᱫᱚ ᱧᱚ ᱪᱤᱱᱦᱟᱹ ᱟᱨ ᱠᱚ ᱪᱚ ᱛᱚ ᱯᱚ ᱦᱚ ᱨᱮᱭᱟᱜ ᱪᱤᱱᱦᱟᱹ ᱢᱤᱫ ᱜᱮᱵᱚᱱ ᱞᱟᱜᱟᱣᱟ᱾ ᱚᱱᱟ ᱫᱚ ᱵᱷᱩᱞ ᱛᱮᱜᱮ ᱦᱩᱭᱩᱜᱼᱟ, ᱠᱤᱱᱛᱩ ᱵᱟᱱᱟᱨ ᱪᱤᱱᱦᱟᱹ ᱫᱚ ᱵᱟᱝ ᱢᱤᱫᱼᱟ᱾ ᱱᱚᱣᱟ ᱜᱮ ᱛᱮᱦᱮᱧ ᱨᱮᱭᱟᱜ ᱵᱟᱰᱟᱭ ᱡᱚᱝ᱾ ᱠᱮᱪᱮᱫ ᱦᱟᱨᱚᱯ ᱠᱚ ᱨᱮᱭᱟᱜ ᱥᱟᱵᱟᱫ ᱠᱚᱫᱚ ᱢᱩᱪᱟᱹᱫ ᱨᱮ ᱟᱪᱠᱟ ᱜᱮ ᱠᱮᱪᱮᱫ ᱢᱩᱪᱟᱹᱫᱚᱜᱼᱟ ᱥᱮ ᱛᱟᱹᱯᱩᱜᱚᱜᱼᱟ᱾ ᱡᱮᱞᱮᱠᱟ, ᱠᱮᱪᱮᱫ ᱪᱤᱱᱦᱟᱹ ᱫᱚ ᱥᱤᱝᱜᱮᱞ ᱤᱱᱵᱷᱟᱨᱴᱮᱰ ᱠᱚᱢᱟ ᱧᱮᱞᱚᱜᱼᱟ, ᱠᱤᱱᱛᱩ ᱠᱚ, ᱪᱚ, ᱛᱚ, ᱯᱚ, ᱦᱚ ᱨᱮᱭᱟᱜ ᱪᱮᱛᱟᱱ ᱨᱮ ᱛᱟᱦᱮᱱᱟ᱾ ᱱᱚᱣᱟ ᱪᱤᱱᱦᱟᱹ ᱨᱮᱭᱟᱜ ᱢᱟᱱᱮ ᱫᱚ ᱦᱩᱭᱩᱜ ᱠᱟᱱᱟ, ᱱᱚᱣᱟ ᱟᱲᱟᱝ ᱠᱚᱫᱚ ᱠᱮᱪᱮᱫᱚᱜᱼᱟ ᱥᱮ ᱛᱟᱹᱯᱩᱜᱚᱜᱼᱟ᱾ ᱡᱮᱞᱮᱠᱟ, ᱠᱚ ᱛᱮ ᱫᱟᱜ, ᱫᱟᱜ, ᱠᱚ ᱠᱮᱪᱮᱫ ᱟᱲᱟᱝ ᱛᱮ ᱫᱟᱜ, ᱪᱚ ᱛᱮ ᱱᱟᱹᱠᱤᱡ, ᱟᱫᱷᱟ ᱛᱚ ᱛᱮ ᱢᱮᱫ, ᱟᱫᱷᱟ ᱯᱚ ᱛᱮ ᱛᱟᱹᱨᱩᱵ, ᱟᱫᱷᱟ ᱦᱚ ᱛᱮ ᱩᱦ᱾ ᱛᱟᱦᱞᱮ ᱵᱚᱱ ᱧᱮᱞ ᱮᱫᱟ, ᱱᱚᱣᱟ ᱠᱚ ᱟᱲᱟᱝ ᱠᱚᱫᱚ ᱠᱮᱪᱮᱫᱚᱜ ᱠᱟᱱᱟ ᱥᱮ ᱛᱟᱹᱯᱩᱜᱚᱜ ᱠᱟᱱᱟ᱾ ᱦᱮᱸ, ᱱᱚᱣᱟ ᱫᱚ, ᱱᱚᱣᱟ ᱠᱚ ᱟᱫᱷᱟ ᱠᱚ, ᱟᱫᱷᱟ ᱪᱚ, ᱟᱫᱷᱟ ᱛᱚ, ᱟᱫᱷᱟ ᱯᱚ, ᱟᱫᱷᱟ ᱦᱚ ᱪᱮᱛᱟᱱ ᱨᱮᱫᱚ ᱥᱤᱝᱜᱮᱞ ᱤᱱᱵᱷᱟᱨᱴᱮᱰ ᱠᱚᱢᱟ ᱞᱮᱠᱟ ᱞᱟᱜᱟᱣ ᱠᱟᱱᱟ᱾ ᱱᱚᱣᱟ ᱛᱮᱫᱚ ᱵᱩᱡᱷᱟᱹᱜ ᱠᱟᱱᱟ ᱱᱚᱣᱟ ᱠᱚ ᱟᱲᱟᱝ ᱫᱚ ᱠᱮᱪᱮᱫᱚᱜ ᱠᱟᱱᱟ ᱥᱮ ᱛᱟᱹᱯᱩᱜᱚᱜ ᱠᱟᱱᱟ᱾ ᱧᱚ ᱦᱟᱨᱚᱯ ᱛᱮᱫᱚ ᱥᱟᱵᱟᱫ ᱟᱪᱠᱟ ᱜᱮ ᱵᱟᱝ ᱠᱮᱪᱮᱫ ᱢᱩᱪᱟᱹᱫᱚᱜᱼᱟ ᱥᱮ ᱛᱟᱹᱯᱩᱜᱚᱜᱼᱟ᱾ ᱢᱩ ᱛᱮ ᱯᱩᱨᱟᱹ ᱥᱟᱵᱟᱫ ᱚᱰᱚᱠᱚᱜᱼᱟ᱾ ᱡᱮᱞᱮᱠᱟ ᱧᱚ, ᱧᱚ ᱨᱮᱭᱟᱜ ᱧᱮᱞ ᱯᱮ, ᱧᱚ ᱨᱮᱭᱟᱜ ᱧᱮᱞ ᱛᱟᱵᱚᱱ ᱯᱮ, ᱚᱱᱟ ᱯᱷᱟᱥᱴ ᱵᱨᱟᱠᱮᱴ ᱛᱟᱞᱟᱨᱮ ᱚᱠᱟ ᱞᱮᱠᱟ, ᱯᱷᱟᱥᱴ ᱵᱨᱟᱠᱮᱴ ᱛᱟᱞᱟᱨᱮ ᱚᱠᱟ ᱞᱮᱠᱟ, ᱦᱮᱸ, ᱴᱟᱱ, ᱟᱨ ᱱᱚᱜᱼᱚᱭ ᱠᱮᱪᱮᱫ ᱨᱮᱭᱟᱜ ᱚᱠᱟ ᱞᱮᱠᱟ ᱥᱤᱝᱜᱮᱞ ᱤᱱᱵᱷᱟᱨᱴᱮᱰ ᱠᱚᱢᱟ ᱞᱮᱠᱟ ᱢᱮᱱᱟᱜᱼᱟ᱾ ᱛᱟᱦᱞᱮ ᱱᱚᱣᱟ ᱫᱚ ᱧᱮᱞᱮ ᱵᱚᱱ ᱨᱚᱲ ᱮᱫᱟ, ᱱᱚᱣᱟ ᱫᱚ ᱵᱟᱝ, ᱟᱪᱠᱟ ᱜᱮ ᱵᱟᱝ ᱠᱮᱪᱮᱫ ᱢᱩᱪᱟᱹᱫᱚᱜ ᱠᱟᱱᱟ ᱥᱮ ᱵᱟᱝ ᱛᱟᱹᱯᱩᱜᱚᱜ ᱠᱟᱱᱟ, ᱢᱩ ᱛᱮ ᱯᱩᱨᱟᱹ ᱥᱟᱵᱟᱫ ᱜᱮ ᱩᱰᱩᱠᱚᱜ ᱠᱟᱱᱟ᱾ ᱧᱮᱞᱮ, ᱥᱤᱧ ᱪᱟᱸᱫᱚ, ᱧᱟᱢ᱾ ᱛᱟᱦᱞᱮ ᱱᱚᱰᱮ ᱜᱮ ᱡᱩᱫᱤ ᱱᱚᱣᱟ ᱨᱮᱭᱟᱜ ᱪᱤᱱᱦᱟᱹ ᱵᱚᱱ ᱞᱟᱜᱟᱣ ᱞᱮᱠᱷᱟᱡ ᱧᱚ ᱨᱮ, ᱛᱟᱦᱞᱮ ᱱᱚᱣᱟ ᱢᱟ ᱟᱫᱷᱟ ᱠᱚᱜ᱾ ᱛᱟᱦᱞᱮ ᱱᱚᱣᱟ ᱫᱚ ᱥᱟᱵᱟᱫ ᱫᱚ ᱵᱟᱝ ᱵᱮᱱᱟᱣ ᱠᱚᱜᱼᱟ, ᱧᱟᱢ ᱫᱚ ᱵᱟᱝ ᱵᱮᱱᱟᱣ ᱠᱚᱜᱼᱟ᱾ ᱛᱟᱦᱞᱮ ᱱᱚᱣᱟ ᱟᱨ ᱱᱚᱣᱟ ᱧᱚ ᱨᱮᱭᱟᱜ ᱟᱨ ᱟᱫᱷᱟ ᱠᱚ ᱪᱚ ᱛᱚ ᱯᱚ ᱦᱚ ᱨᱮᱭᱟᱜ ᱪᱤᱱᱦᱟᱹ ᱫᱚ ᱡᱩᱫᱟᱹ ᱜᱮᱭᱟ᱾ ᱚᱱᱟ ᱠᱚ ᱨᱮᱭᱟᱜ ᱫᱚ ᱦᱩᱭᱩᱜ ᱠᱟᱱᱟ ᱥᱤᱝᱜᱮᱞ ᱤᱱᱵᱷᱟᱨᱴᱮᱰ ᱠᱚᱢᱟ ᱞᱮᱠᱟ ᱪᱮᱛᱟᱱ ᱨᱮ, ᱟᱨ ᱧᱚ ᱨᱮᱭᱟᱜ ᱫᱚ ᱦᱩᱭᱩᱜ ᱠᱟᱱᱟ ᱴᱟᱱ, ᱥᱤᱝᱜᱮᱞ ᱴᱟᱱ ᱚᱱᱟ ᱠᱚ ᱥᱟᱵᱟᱫᱟᱜ ᱪᱮᱛᱟᱱ ᱠᱚᱨᱮ᱾ ᱛᱟᱦᱞᱮ ᱛᱮᱦᱮᱧ ᱵᱚᱱ ᱵᱟᱰᱟᱭ ᱠᱮᱫᱟ ᱪᱮᱛᱟᱱ ᱨᱮ ᱞᱟᱹᱭ ᱟᱠᱟᱱ ᱞᱮᱠᱟ ᱠᱮᱪᱮᱫ ᱪᱤᱱᱦᱟᱹ ᱵᱨᱟᱠᱮᱴ ᱨᱮ ᱮᱢ ᱟᱠᱟᱱ ᱚᱱᱟ ᱥᱤᱝᱜᱮᱞ ᱤᱱᱵᱷᱟᱨᱴᱮᱰ ᱠᱚᱢᱟ ᱞᱮᱠᱟ ᱟᱨ ᱢᱩ ᱪᱤᱱᱦᱟᱹ ᱧᱚ ᱨᱮ ᱚᱠᱟᱴᱟᱜ ᱵᱮᱵᱚᱦᱟᱨᱚᱜ ᱠᱟᱱ, ᱢᱩ ᱪᱤᱱᱦᱟᱹ ᱨᱮᱭᱟᱜ ᱟᱲᱟᱝ ᱫᱚ ᱡᱩᱫᱟᱹ ᱡᱩᱫᱟᱹ ᱜᱮᱭᱟ᱾ ᱛᱟᱦᱞᱮ ᱛᱮᱦᱮᱧ ᱠᱷᱚᱱ ᱵᱚᱱ ᱵᱟᱰᱟᱭ ᱠᱟᱜ ᱢᱟ, ᱠᱮᱪᱮᱫ ᱟᱲᱟᱝ ᱟᱨ ᱧᱚ ᱨᱮᱭᱟᱜ ᱪᱤᱱᱦᱟᱹ, ᱚᱱᱟ ᱵᱟᱱᱟᱨ ᱪᱤᱱᱦᱟᱹ ᱫᱚ ᱡᱩᱫᱟᱹ ᱜᱮᱭᱟ᱾ ᱛᱟᱦᱞᱮ ᱨᱚᱲ ᱫᱚ ᱴᱷᱤᱠ ᱜᱮᱵᱚᱱ ᱨᱚᱲ ᱮᱫᱟ, ᱚᱞ ᱛᱮᱦᱚᱸ ᱱᱚᱝᱠᱟ ᱜᱮ ᱴᱷᱤᱠ ᱜᱮᱵᱚᱱ ᱚᱞ ᱢᱟ᱾ ᱛᱟᱦᱞᱮ ᱛᱮᱦᱮᱧ ᱫᱚ ᱱᱚᱣᱟ ᱠᱟᱹᱴᱤᱡ ᱵᱷᱤᱰᱤᱭᱳ ᱴᱤᱭᱩᱴᱳᱨᱤᱭᱟᱞ ᱫᱚ ᱱᱚᱰᱮ ᱜᱤᱧ ᱢᱩᱪᱟᱹᱫ ᱠᱮᱫᱟ᱾ ᱡᱚᱛᱚ ᱠᱚ ᱢᱟᱱᱚᱛ ᱡᱚᱦᱟᱨ ᱥᱮᱞᱮᱫ ᱵᱷᱤᱰᱤᱭᱳ ᱴᱤᱭᱩᱴᱳᱨᱤᱭᱟᱞ ᱠᱚ ᱧᱮᱞ ᱨᱮᱜᱮ ᱤᱧ ᱱᱮᱦᱚᱨ ᱟᱵᱚᱱ ᱠᱟᱱᱟ᱾ ᱟᱭᱢᱟ ᱥᱟᱨᱦᱟᱣ ᱟᱨ ᱡᱚᱦᱟᱨ᱾